ᱟᱨᱚ ᱯᱞᱮᱭᱟᱨ ᱡᱩᱫᱤ ᱠᱚ ᱦᱤᱡᱩᱜᱼᱟ, ᱛᱟᱣ ᱵᱷᱟᱹᱞᱤ ᱜᱮ, ᱟᱨ ᱵᱟᱝᱠᱷᱟᱱ ᱛᱮᱦᱮᱧ ᱫᱚ ᱢᱚᱴᱟᱢᱩᱴᱤ ᱠᱷᱮᱞᱳᱜ ᱞᱮᱠᱟ ᱫᱚ ᱦᱩᱭ ᱩᱛᱟᱹᱨ ᱠᱟᱱᱟᱞᱮ᱾ ᱵᱟᱨᱭᱟ ᱵᱚᱞ ᱛᱟᱞᱮ ᱟᱨ ᱯᱞᱮᱭᱟᱨ ᱟᱹᱰᱤ ᱜᱟᱱ, ᱵᱚᱞ ᱦᱤᱥᱟᱹᱵ ᱛᱮᱫᱚ ᱯᱞᱮᱭᱟᱨ ᱰᱷᱮᱨ ᱜᱮ ᱦᱮᱱᱟᱜ ᱞᱮᱭᱟ᱾ ᱥᱟᱱᱟᱢ ᱠᱚᱜᱮ ᱡᱚᱦᱟᱨ᱾ ᱦᱮᱡ ᱮᱱ ᱛᱟᱵᱚᱱᱤᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱟᱹᱜᱩ ᱠᱟᱛᱮᱫ᱾ ᱟᱨ ᱱᱚᱣᱟ ᱵᱷᱤᱰᱤᱭᱳ ᱧᱮᱧᱮᱞ ᱞᱟᱹᱜᱤᱫ ᱥᱟᱱᱟᱢ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱴᱟᱭᱤᱢ ᱠᱚ ᱱᱤᱛᱚᱝ ᱦᱩᱭ ᱩᱛᱟᱹᱨᱮᱱ ᱛᱟᱵᱚᱱᱟ ᱵᱟᱥᱠᱟᱜ ᱵᱮᱞᱟ ᱢᱚᱴᱟᱢᱩᱴᱤ 8:30, 8:45 ᱜᱟᱱ ᱥᱟᱰᱮᱜ ᱠᱟᱱᱟ᱾ ᱟᱨ ᱤᱧ ᱫᱚ ᱛᱟᱵᱚᱱ ᱱᱚᱜᱼᱚᱭ ᱱᱚᱝᱠᱟ ᱥᱮᱛᱟᱜ ᱥᱮᱛᱟᱜ ᱫᱚ ᱵᱟᱝᱜᱮ, ᱠᱤᱪᱷᱩ ᱜᱟᱱ ᱵᱮᱨ ᱠᱟᱛᱮᱫ ᱜᱮ ᱦᱮᱡ ᱞᱮᱱ ᱛᱟᱵᱚᱱᱟᱹᱧ ᱚᱱᱟ ᱵᱤᱨ ᱥᱮᱱ ᱜᱮ ᱫᱟᱹᱛᱟᱹᱱᱤ ᱵᱟᱠᱷᱨᱟ᱾ ᱟᱨ ᱫᱟᱹᱛᱟᱹᱱᱤ ᱠᱚ ᱟᱹᱨᱩᱵ ᱵᱟᱲᱟ ᱥᱟᱹᱛ ᱩᱛᱟᱹᱨ ᱟᱠᱟᱱ ᱛᱟᱵᱚᱱᱟᱹᱧ ᱮᱠᱫᱚᱢ᱾ ᱟᱨᱤᱧ ᱢᱮᱱᱮᱫᱼᱟ ᱛᱮᱦᱮᱧᱟᱜ ᱵᱷᱤᱰᱤᱭᱳ ᱫᱚ ᱱᱚᱛᱮ ᱨᱮᱜᱮᱧ ᱥᱴᱟᱨᱴᱤᱝ ᱵᱟᱲᱟ ᱠᱟᱜᱼᱟ᱾ ᱟᱨ ᱱᱚᱜᱼᱚ ᱱᱚᱝᱠᱟᱧ ᱥᱴᱟᱨᱴᱤᱝ ᱵᱟᱲᱟ ᱠᱟᱜ ᱠᱟᱱᱟ ᱦᱟᱸᱜ ᱵᱷᱤᱰᱤᱭᱳ ᱠᱚ᱾ ᱥᱮᱛᱟᱜ ᱠᱷᱚᱡ ᱜᱮ ᱠᱩᱣᱟᱹᱥᱟ ᱠᱩᱣᱟᱹᱥᱟ ᱛᱟᱦᱮᱸ ᱠᱟᱱ ᱜᱮᱭᱟ, ᱟᱨ ᱱᱤᱛᱚᱜ ᱫᱷᱟᱹᱨᱤᱡ ᱦᱚᱸ ᱠᱩᱣᱟᱹᱥᱟ ᱠᱚᱫᱚ ᱵᱮᱥ ᱫᱷᱟᱨᱟ ᱟᱹᱣᱨᱤ ᱚᱴᱟᱝ ᱪᱟᱵᱟᱜᱼᱟ, ᱯᱩᱞᱥᱩ ᱯᱩᱞᱥᱩ ᱢᱮᱱᱟᱜ ᱟᱠᱟᱫ ᱜᱮᱭᱟ᱾ ᱟᱫᱚ ᱠᱩᱣᱟᱹᱥᱟ ᱠᱟᱨᱚᱱ ᱛᱮᱜᱮ ᱱᱤᱛᱚᱜ ᱫᱷᱟᱹᱨᱤᱡ ᱦᱚᱸ ᱥᱤᱛᱩᱝ ᱫᱚ ᱩᱱᱟᱹᱜ ᱵᱟᱭ ᱠᱮᱴᱮᱡ ᱦᱚᱪᱚ ᱟᱠᱟᱫᱟ᱾ ᱥᱤᱛᱩᱝ ᱠᱚ ᱠᱟᱹᱴᱤᱡ ᱦᱟᱞᱠᱟ ᱦᱟᱞᱠᱟ ᱜᱮ ᱵᱩᱡᱷᱟᱹᱜ ᱠᱟᱱᱟ᱾ ᱚᱱᱟ ᱠᱟᱨᱚᱱ ᱛᱮ ᱨᱟᱵᱟᱝ ᱠᱚᱦᱚᱸ ᱟᱹᱣᱨᱤ ᱪᱟᱵᱟᱜᱼᱟ, ᱨᱟᱵᱟᱝ ᱦᱚᱸ ᱟᱹᱭᱠᱟᱹᱜ ᱠᱟᱱ ᱜᱮᱭᱟ ᱱᱤᱛᱚᱜ ᱫᱷᱟᱹᱨᱤᱡ ᱦᱚᱸ᱾ ᱟᱨ ᱛᱮᱦᱮᱧ ᱦᱟᱸᱜ ᱪᱮᱫ ᱠᱚ ᱪᱤᱠᱟᱹ ᱦᱩᱭᱩᱜ ᱠᱟᱱᱟ, ᱚᱱᱟ ᱠᱚ ᱧᱮᱧᱮᱞ ᱞᱟᱹᱜᱤᱫ ᱦᱟᱸᱜ ᱫᱮᱞᱟ ᱵᱚᱱ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱵᱩᱨᱩ ᱠᱚᱨᱮᱱᱟᱜ ᱵᱷᱤᱭᱩ ᱫᱚ ᱦᱟᱸᱜ ᱵᱟᱹᱧ ᱟᱹᱜᱩ ᱫᱟᱲᱮᱭᱟᱜ ᱛᱟᱵᱚᱱ ᱠᱟᱱᱟ᱾ ᱦᱚᱸᱜᱼᱚ ᱱᱚᱝᱠᱟ ᱛᱟᱵᱚᱱ ᱚᱠᱛᱚ ᱠᱚ ᱦᱩᱭ ᱩᱛᱟᱹᱨ ᱟᱠᱟᱱ ᱛᱟᱵᱚᱱᱟ, ᱢᱚᱴᱟᱢᱩᱴᱤ ᱵᱟᱥᱠᱟᱜ ᱵᱮᱞ 9ᱴᱟ ᱥᱟᱰᱮᱭᱮᱱ ᱜᱮᱭᱟ᱾ ᱟᱨ ᱤᱧ ᱫᱚ ᱛᱟᱵᱚᱱ ᱱᱚᱜᱼᱚ ᱱᱚᱝᱠᱟ ᱵᱤᱨ ᱥᱮᱫ ᱠᱷᱚᱱᱟᱜ ᱚᱰᱚᱝ ᱠᱟᱛᱮ ᱦᱚᱨ ᱦᱚᱨ ᱛᱤᱧ ᱛᱟᱲᱟᱢ ᱠᱟᱜᱼᱟ ᱚᱲᱟᱜ ᱥᱮᱫ ᱜᱤᱧ ᱥᱮᱱᱚᱜ ᱞᱟᱹᱜᱤᱫ᱾ ᱟᱨ ᱤᱧ ᱨᱮ ᱡᱟᱦᱟᱸᱭ ᱡᱚᱴᱟᱣᱮ ᱛᱟᱦᱮᱸ ᱠᱟᱱ ᱫᱚ, ᱩᱱᱤ ᱥᱟᱶᱛᱮ ᱢᱤᱫᱴᱟᱝ ᱦᱩᱰᱤᱧ ᱢᱟᱪᱷᱟ ᱜᱟᱞᱢᱟᱨᱟᱣ ᱨᱮᱱᱟᱜ ᱛᱟᱦᱮᱸ ᱠᱟᱱᱟ᱾ ᱟᱫᱚ ᱱᱚᱣᱟ ᱢᱟᱲᱟᱝ ᱨᱮᱱᱟᱜ ᱢᱤᱫᱴᱟᱝ ᱵᱷᱤᱰᱤᱭᱳ ᱨᱮᱧ ᱩᱫᱩᱜ ᱞᱮᱫ ᱛᱟᱵᱚᱱ ᱫᱚ, ᱟᱭᱟᱜ ᱡᱮ ᱦᱤᱞᱳᱜ ᱜᱟᱹᱰᱤ ᱵᱟᱹᱲᱤᱡ ᱞᱮᱱ ᱛᱟᱭᱟ, ᱵᱮᱱᱟᱣᱮᱫ ᱛᱟᱦᱮᱱᱟᱭ, ᱤᱱᱟᱹ ᱦᱤᱞᱳᱜ ᱠᱤᱪᱷᱩ ᱠᱷᱚᱱ ᱟᱡ ᱥᱟᱶᱛᱮ ᱧᱟᱯᱟᱢ ᱦᱩᱭ ᱞᱮᱱᱟ᱾ ᱟᱫᱚ ᱚᱠᱛᱚ ᱠᱚ ᱵᱟᱭ ᱮᱢ ᱫᱟᱲᱮᱭᱟᱫᱤᱧ ᱛᱟᱦᱮᱸᱫ ᱠᱟᱨᱚᱱ ᱛᱮ ᱜᱟᱞᱢᱟᱨᱟᱣ ᱫᱚ ᱵᱟᱝ ᱦᱩᱭ ᱞᱮᱱᱟ᱾ ᱛᱚ ᱛᱮᱦᱮᱧ ᱯᱷᱳᱱ ᱠᱟᱛᱮᱧ ᱵᱟᱲᱟᱭ ᱠᱮᱜᱼᱟ, ᱛᱮᱦᱮᱧ ᱦᱚᱸ ᱦᱩᱲᱩ ᱥᱟᱜᱟᱲᱮ ᱥᱮᱱ ᱟᱠᱟᱱᱟ᱾ ᱟᱫᱚ ᱤᱧ ᱦᱚᱸ ᱚᱱᱟ ᱵᱤᱨ ᱫᱷᱟᱨᱮ ᱥᱮᱫ ᱠᱷᱚᱱ ᱜᱤᱧ ᱦᱤᱡᱩᱜ ᱠᱟᱱᱟ᱾ ᱟᱫᱚ ᱚᱱᱟ ᱦᱩᱲᱩ ᱥᱟᱜᱟᱲᱮᱜ ᱟᱭ ᱡᱟᱦᱟᱸ ᱨᱮ, ᱚᱱᱟ ᱠᱷᱮᱛ ᱥᱮᱫ ᱨᱮᱜᱮ ᱩᱱᱤ ᱥᱟᱶᱛᱮ ᱧᱟᱯᱟᱢᱟᱹᱧ ᱟᱨ ᱨᱚᱯᱚᱲ ᱛᱚᱨᱟᱜ ᱟᱹᱧ ᱦᱟᱸᱜ᱾ ᱫᱮᱞᱟ ᱵᱚᱱ ᱤᱧ ᱥᱮᱱ ᱥᱮᱴᱮᱨ ᱞᱮᱱ ᱜᱮ ᱟᱡ ᱴᱷᱮᱱ ᱜᱮ ᱦᱟᱸᱜ, ᱟᱨ ᱪᱮᱫ ᱠᱚᱞᱤᱧ ᱨᱚᱯᱚᱲ ᱠᱟᱱᱟ ᱦᱟᱸᱜ, ᱚᱱᱟ ᱨᱚᱯᱚᱲ ᱠᱚᱫᱚ ᱦᱳᱭᱛᱳ ᱵᱷᱤᱰᱤᱭᱳ ᱛᱟᱞᱟ ᱨᱮᱫᱚ ᱵᱟᱹᱧ ᱟᱹᱜᱩ ᱫᱟᱲᱮᱭᱟᱜᱼᱟ ᱦᱟᱸᱜ᱾ ᱟᱨ ᱩᱱᱤ ᱥᱟᱶᱛᱮᱧ ᱧᱟᱯᱟᱢ ᱮᱱᱟ ᱟᱨ ᱨᱚᱯᱚᱲ ᱮᱱᱟᱞᱤᱧ ᱢᱮᱱᱛᱮ, ᱱᱚᱣᱟ ᱫᱚ ᱦᱟᱸᱜ ᱤᱧ ᱞᱟᱹᱭ ᱥᱚᱫᱚᱨ ᱫᱟᱲᱮᱭᱟᱯᱮ ᱛᱟᱵᱚᱱ ᱜᱮᱭᱟ ᱦᱟᱸᱜ᱾ ᱫᱮᱞᱟ ᱵᱚᱱ ᱛᱟᱦᱚᱞᱮᱧ ᱥᱮᱱᱚᱜ ᱠᱟᱱᱟ᱾ ᱛᱚ ᱯᱷᱳᱱ ᱠᱟᱛᱮᱧ ᱠᱩᱞᱤ ᱠᱮᱫᱮᱭᱟ, ᱡᱟᱦᱟᱸ ᱨᱮ ᱞᱳᱠᱮᱥᱚᱱᱮ ᱞᱟᱹᱭ ᱟᱹᱫᱤᱧ ᱛᱟᱦᱮᱸᱫ, ᱚᱸᱰᱮ ᱠᱷᱚᱱ ᱫᱚ ᱱᱤᱛᱚᱜ ᱫᱚᱭ ᱪᱮᱧᱡᱽ ᱟᱠᱟᱜᱼᱟ᱾ ᱦᱟᱱᱟ ᱠᱷᱮᱛ ᱱᱚᱣᱟ ᱠᱷᱮᱛ ᱜᱚᱴᱟᱧ ᱯᱟᱱᱛᱮ ᱵᱟᱲᱟᱭ ᱠᱟᱱᱟ᱾ ᱢᱟᱲᱟᱝ ᱡᱟᱦᱟᱸ ᱠᱷᱮᱛ ᱨᱮ ᱦᱩᱲᱩᱭ ᱞᱳᱰᱮᱫ ᱛᱟᱦᱮᱸᱫ, ᱚᱱᱟ ᱠᱷᱮᱛ ᱠᱷᱚᱱ ᱫᱚ ᱱᱤᱛᱚᱜ ᱫᱚ ᱩᱪᱟᱹᱲ ᱠᱟᱛᱮ ᱮᱴᱟᱜ ᱠᱷᱮᱛ ᱨᱮ ᱟᱨᱦᱚᱸ ᱞᱳᱰᱮ ᱫᱷᱩᱨᱟᱹᱣ ᱟᱠᱟᱱᱟ, ᱞᱟᱹᱭ ᱟᱹᱫᱤᱧᱟᱭ᱾ ᱱᱚᱣᱟ ᱥᱮᱫ ᱨᱮ ᱢᱤᱫᱴᱮᱱ ᱡᱚᱡᱚ ᱫᱟᱨᱮ ᱢᱮᱱᱟᱜᱼᱟ, ᱟᱫᱚᱭ ᱞᱟᱹᱭᱮᱜᱼᱟ ᱚᱱᱟ ᱡᱚᱡᱚ ᱫᱟᱨᱮ ᱥᱩᱨ ᱜᱚᱰᱟ ᱨᱮᱧ ᱦᱩᱲᱩᱧ ᱞᱳᱰᱮᱜᱼᱟ᱾ ᱚᱱᱛᱮ ᱜᱤᱧ ᱥᱮᱱ ᱥᱮᱴᱮᱨᱚᱜ ᱠᱟᱱᱟ ᱦᱟᱸᱜ᱾ ᱟᱨ ᱱᱚᱜᱼᱚᱭ ᱱᱚᱝᱠᱟ ᱛᱟᱵᱚ ᱨᱤᱥᱮᱱᱴ ᱡᱟᱦᱟᱸ ᱞᱳᱠᱮᱥᱚᱱᱮ ᱮᱢᱟ ᱦᱟᱹᱛᱤᱧᱟ, ᱚᱱᱟ ᱞᱳᱠᱮᱥᱚᱱ ᱤᱧ ᱦᱮᱡ ᱥᱮᱴᱮᱨ ᱩᱛᱟᱹᱨᱚᱜ ᱠᱟᱱᱟ ᱦᱟᱸᱜ᱾ ᱟᱨ ᱚᱠᱟ ᱥᱮᱫ ᱨᱮᱪᱚ ᱢᱮᱱᱟᱭ ᱪᱚᱝ᱾ ᱚᱠᱟ ᱥᱮᱫ ᱨᱮᱢ ᱫᱩᱲᱩᱵ ᱠᱟᱱᱟ ᱭᱟ? ᱚ, ᱟᱨ ᱦᱚᱸᱜᱼᱚ ᱱᱚᱸᱰᱮ ᱫᱩᱲᱩᱵ ᱠᱟᱱᱟ, ᱧᱟᱢ ᱩᱛᱟᱹᱨ ᱠᱟᱹᱫᱤᱧ᱾ ᱦᱚᱸᱜᱼᱚᱭ ᱛᱟᱵᱚᱱ᱾ ᱟᱨ ᱮᱱᱟᱝ ᱫᱚ ᱦᱟᱸᱰᱮᱢ ᱞᱟᱹᱭ ᱟᱹᱫᱤᱧᱟ, ᱦᱟᱱᱟ ᱴᱷᱮᱡ ᱤᱧ ᱞᱳᱰ ᱮᱜᱼᱟ, ᱚᱱᱟᱛᱮ ᱦᱟᱸᱰᱮ ᱯᱟᱱᱛᱮᱧ ᱥᱮᱱ ᱞᱮᱱᱟ᱾ ᱟᱫᱚ ᱪᱮᱧᱡᱽ ᱦᱩᱭᱱᱟ ᱱᱚᱛᱮ᱾ ᱚ, ᱱᱚᱸᱰᱮ ᱢᱤᱫᱴᱮᱡ ᱠᱷᱮᱛ ᱢᱮᱱᱟᱜ ᱟᱠᱟᱫᱟ ᱵᱟᱹᱠᱤ᱾ ᱱᱚᱸᱰᱮ ᱢᱤᱫᱴᱮᱡ ᱠᱷᱮᱛ᱾ ᱠᱟᱹᱴᱤᱡ ᱞᱳᱰ ᱦᱩᱭᱩᱜ ᱠᱟᱱᱟ᱾ ᱦᱮᱸ᱾ ᱴᱷᱤᱠ ᱜᱮᱭᱟ ᱛᱚᱵᱮ, ᱟᱫᱚ ᱵᱮᱥᱤ ᱵᱟᱞᱟᱝ ᱫᱮᱨᱤᱭᱟ, ᱜᱟᱞᱢᱟᱨᱟᱣ ᱠᱚᱞᱟᱝ ᱮᱦᱚᱵ ᱢᱟ ᱛᱟᱲᱟᱛᱟᱲᱤ᱾ ᱟᱨ ᱜᱟᱞᱢᱟᱨᱟᱣ ᱫᱚ ᱦᱟᱸᱜ ᱠᱟᱱ ᱛᱟᱹᱞᱤᱧᱟ ᱥᱤᱠᱨᱮᱴ ᱜᱟᱞᱢᱟᱨᱟᱣ, ᱚᱱᱟ ᱫᱚ ᱦᱟᱸᱜ ᱵᱷᱤᱰᱤᱭᱳ ᱛᱟᱞᱟ ᱨᱮᱫᱚ ᱵᱟᱹᱧ ᱟᱹᱜᱩ ᱫᱟᱲᱮᱭᱟᱛᱟᱵᱚᱱ ᱠᱟᱱᱟ᱾ ᱜᱟᱞᱢᱟᱨᱟᱣ ᱠᱚᱞᱤᱧ ᱪᱟᱵᱟ ᱵᱟᱲᱟᱭ ᱞᱮᱜᱮ, ᱛᱟᱨᱯᱚᱨᱮ ᱦᱟᱸᱜ ᱵᱷᱤᱰᱤᱭᱳ ᱨᱮ ᱦᱮᱡ ᱠᱟᱛᱮ ᱤᱧ ᱞᱟᱹᱭᱟ ᱡᱮ ᱦᱮᱸ, ᱜᱟᱞᱢᱟᱨᱟᱣ ᱠᱚᱫᱚ ᱦᱩᱭᱮᱱ ᱛᱟᱹᱞᱤᱧᱟ, ᱡᱟᱦᱟᱸ ᱛᱟᱦᱮᱸ ᱠᱟᱱᱟ ᱵᱟᱹᱠᱤ ᱜᱟᱞᱢᱟᱨᱟᱣ ᱥᱟᱠᱥᱮᱥ ᱩᱛᱟᱹᱨ ᱮᱱᱟ᱾ ᱴᱷᱤᱠ ᱜᱮᱭᱟ, ᱛᱟᱦᱚᱞᱮ ᱜᱟᱞᱢᱟᱨᱟᱣ ᱠᱚᱞᱤᱧ ᱠᱚᱢᱯᱞᱤᱴ ᱠᱟᱜ ᱞᱮᱜᱮ᱾ ᱟᱹᱞᱤᱧᱟᱜ ᱡᱟᱦᱟᱸ ᱦᱩᱰᱤᱧ ᱢᱟᱪᱷᱟ ᱜᱟᱞᱢᱟᱨᱟᱣ ᱛᱟᱦᱮᱸ ᱠᱟᱱᱟ, ᱚᱱᱟ ᱠᱚᱫᱚᱞᱤᱧ ᱨᱚᱯᱚᱲ ᱜᱚᱴᱟ ᱵᱟᱲᱟ ᱠᱮᱜᱼᱟ᱾ ᱟᱨ ᱟᱹᱰᱤᱜᱟᱱ ᱴᱟᱭᱤᱢ ᱞᱤᱧ ᱡᱚᱢ ᱠᱮᱜᱼᱟ ᱨᱚᱯᱚᱲ ᱛᱮ᱾ ᱱᱤᱛᱚᱜ ᱚᱠᱛᱚ ᱠᱚᱦᱚᱸ ᱦᱩᱭᱱᱟ 11:30, 11:45 ᱜᱟᱱ ᱥᱟᱰᱮᱜ ᱠᱟᱱᱟ᱾ ᱱᱤᱛᱚᱜ ᱫᱷᱟᱹᱨᱤᱡ ᱦᱚᱸ ᱛᱮᱦᱮᱧ ᱫᱚ ᱡᱚᱢ ᱵᱟᱝ, ᱧᱩ ᱵᱟᱝ, ᱨᱮᱭᱟᱲ ᱵᱟᱝ, ᱩᱢ ᱵᱟᱝ, ᱪᱮᱫ ᱵᱟᱝ, ᱟᱨ ᱨᱟᱵᱟᱝ ᱦᱚᱸ ᱥᱚᱠᱛᱚ ᱜᱟᱱ ᱜᱮ ᱨᱟᱵᱟᱝ ᱤᱧ ᱠᱟᱱᱟ, ᱵᱟᱝ ᱫᱚ ᱦᱚᱸᱜᱼᱚ ᱱᱟ ᱥᱩᱭᱮᱴᱟᱨ ᱦᱚᱨᱚᱜ ᱧᱮᱞ ᱛᱮᱜᱮ ᱯᱮ ᱵᱩᱡᱷᱟᱹᱣ ᱫᱟᱲᱮᱭᱟᱜᱼᱟ᱾ ᱱᱤᱛᱚᱜ ᱫᱷᱟᱹᱨᱤᱡ ᱦᱚᱸ ᱛᱩᱫ ᱜᱮ ᱵᱟᱝ ᱥᱟᱱᱟᱧ ᱠᱟᱱᱟ, ᱥᱮ ᱯᱟᱪᱮᱫ ᱦᱚᱲᱢᱚ ᱠᱚᱜᱮ ᱠᱟᱹᱴᱤᱡ ᱫᱩᱨᱵᱚᱞ ᱟᱠᱟᱱ ᱛᱤᱧᱟᱹ, ᱚᱱᱟᱛᱮ ᱨᱟᱵᱟᱝ ᱤᱧ ᱵᱩᱡᱷᱟᱹᱣᱮᱫᱼᱟ᱾ ᱟᱫᱚ ᱵᱟᱥᱛᱚᱵ ᱨᱮᱜᱮ ᱥᱤᱛᱩᱝ ᱫᱚ ᱩᱱᱟᱹᱜ ᱟᱸᱴ ᱫᱚ ᱵᱟᱹᱱᱩᱜᱼᱟ, ᱚᱱᱟ ᱠᱟᱨᱚᱱ ᱛᱮᱦᱚᱸ ᱥᱩᱭᱮᱴᱟᱨ ᱢᱩᱭᱮᱴᱟᱨ ᱥᱮ ᱡᱮᱠᱮᱴ ᱠᱚᱫᱚ ᱵᱟᱝ ᱛᱩᱛᱩᱫ ᱥᱟᱱᱟᱧ ᱠᱟᱱᱟ᱾ ᱛᱚ ᱴᱷᱤᱠ ᱜᱮᱭᱟ ᱦᱟᱸᱜ, ᱤᱱᱠᱟᱹ ᱜᱮ ᱱᱤᱛᱚᱜ ᱫᱚ ᱱᱚᱣᱟ ᱠᱷᱮᱛ ᱜᱚᱰ ᱠᱚ ᱥᱮᱫ ᱠᱷᱚᱱ ᱫᱚ ᱦᱟᱸᱜ ᱚᱲᱟᱜ ᱥᱮᱫ ᱜᱤᱧ ᱥᱮᱱᱚᱜᱼᱟ᱾ ᱟᱨ ᱥᱮᱱ ᱵᱟᱲᱟ ᱠᱟᱛᱮᱫ ᱪᱮᱫ ᱤᱧ ᱪᱤᱠᱟᱹᱭᱮᱫᱟ, ᱨᱮᱭᱟᱲ ᱩᱢᱩᱜ ᱟᱹᱧ ᱥᱮ ᱵᱟᱹᱧ ᱨᱮᱭᱟᱲᱚᱜᱼᱟ ᱦᱟᱸᱜ, ᱥᱮ ᱵᱤᱱᱟᱹ ᱨᱮᱭᱟᱲ ᱩᱢ ᱛᱮᱜᱮ ᱦᱟᱸᱜ ᱛᱮᱦᱮᱧ ᱫᱚ ᱵᱟᱥᱠᱮᱭᱟᱜ ᱥᱮ ᱢᱟᱸᱡᱟᱱ ᱠᱟᱱᱟ ᱦᱟᱸᱜ, ᱛᱤᱠᱤᱱ 12ᱴᱟ ᱵᱟᱡᱟᱜ ᱠᱟᱱᱟ, ᱢᱟᱱᱮ ᱵᱟᱥᱠᱮ ᱟᱨ ᱢᱟᱸᱡᱟᱱ ᱢᱤᱫᱴᱟᱝ ᱜᱮ ᱢᱮᱱ ᱜᱟᱱᱚᱜᱼᱟ ᱦᱳᱭᱛᱳ᱾ ᱵᱤᱱᱟᱹ ᱨᱮᱭᱟᱲ ᱩᱢ ᱛᱮᱜᱮᱧ ᱡᱚᱢ ᱮᱫᱟ ᱥᱮ ᱦᱟᱸᱜ ᱪᱮᱫ ᱤᱧ ᱪᱤᱠᱟᱹᱭᱮᱫᱟ ᱵᱟᱹᱧ ᱞᱟᱹᱭ ᱫᱟᱲᱮᱭᱟᱜ ᱠᱟᱱᱟ᱾ ᱱᱤᱛᱚᱝ ᱫᱚ ᱚᱲᱟᱜ ᱥᱮᱫ ᱜᱤᱧ ᱥᱮᱱ ᱞᱮᱱ ᱜᱮ᱾ ᱛᱚ ᱨᱮᱸᱜᱮᱡ ᱫᱚ ᱟᱹᱰᱤ ᱥᱚᱠᱛᱚ ᱡᱳᱨ ᱨᱮᱸᱜᱮᱡ ᱟᱠᱟᱫᱤᱧᱟ᱾ ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱟᱹᱭᱩᱵ ᱢᱚᱴᱟᱢᱩᱴᱤ 4:30 ᱜᱟᱱ ᱵᱟᱡᱟᱣ ᱟᱠᱟᱱᱟ᱾ ᱟᱨ ᱱᱚᱜᱼᱚᱭ ᱱᱚᱝᱠᱟ ᱛᱟᱵᱚᱱ ᱤᱧ ᱫᱚ ᱵᱤᱨ ᱦᱚᱨ ᱦᱚᱨ ᱛᱮ ᱛᱟᱲᱟᱢ ᱟᱠᱟᱫ ᱟᱹᱧ ᱛᱟᱵᱚᱱ᱾ ᱥᱮᱱᱚᱜ ᱠᱟᱱ ᱛᱟᱵᱚᱱᱟᱹᱧ ᱠᱷᱮᱞ ᱜᱚᱰᱟ ᱥᱮᱱ ᱜᱮ, ᱠᱷᱮᱞ ᱯᱨᱮᱠᱴᱤᱥ ᱵᱟᱠᱷᱨᱟ᱾ ᱟᱨ ᱠᱷᱮᱞ ᱵᱟᱠᱷᱨᱟ ᱥᱚᱢᱚᱭ ᱠᱚᱫᱚ ᱠᱚᱱᱴᱤᱱᱤᱭᱩ ᱫᱚ ᱵᱟᱝ ᱧᱟᱢᱚᱜ ᱠᱟᱱᱟ, ᱟᱹᱰᱤ ᱟᱭᱢᱟ ᱫᱤᱱ ᱛᱟᱭᱚᱢ ᱛᱟᱭᱚᱢ ᱧᱟᱢᱚᱜ ᱠᱟᱱᱟ ᱥᱚᱢᱚᱭ ᱠᱚ᱾ ᱟᱫᱚ ᱚᱱᱮ ᱚᱱᱠᱟ ᱪᱷᱟᱲᱟ ᱪᱷᱟᱲᱟ ᱯᱨᱮᱠᱴᱤᱥ ᱦᱩᱭᱩᱜ ᱠᱟᱱ ᱛᱮ ᱠᱟᱹᱴᱤᱡ ᱦᱚᱲᱢᱚ ᱠᱚᱦᱚᱸ ᱦᱟᱹᱥᱩ ᱠᱟᱱᱟ᱾ ᱛᱚ ᱚᱱᱠᱟᱜᱮ ᱱᱩᱱᱟᱹᱜ ᱫᱤᱱ ᱛᱟᱭᱚᱢ ᱡᱟ ᱴᱩᱠᱩ ᱥᱚᱢᱚᱭ ᱧᱟᱢᱚᱜ, ᱤᱱᱟᱹ ᱴᱩᱠᱩ ᱥᱚᱢᱚᱭ ᱨᱮᱜᱮ ᱯᱨᱮᱠᱴᱤᱥ ᱜᱚᱫ ᱠᱟᱜ ᱦᱩᱭᱩᱜᱼᱟ᱾ ᱟᱨ ᱛᱮᱦᱮᱧ ᱫᱚ ᱠᱟᱹᱴᱤᱡ ᱴᱟᱭᱤᱢ ᱠᱚᱦᱚᱸ ᱚᱵᱷᱟᱨ ᱧᱚᱜᱚᱜ ᱠᱟᱱᱟ, ᱟᱨ ᱠᱚᱲᱟ ᱠᱚᱦᱚᱸ ᱚᱱᱠᱟ ᱵᱟᱠᱚ ᱦᱤᱡᱩᱜ ᱠᱟᱱᱟ᱾ ᱡᱚᱛᱚ ᱠᱚᱜᱮ ᱦᱩᱲᱩ ᱤᱨ ᱟᱹᱜᱩ ᱫᱟᱞ, ᱚᱱᱟ ᱠᱟᱹᱢᱤ ᱠᱚᱨᱮ ᱵᱮᱥᱛᱚ ᱢᱮᱱᱟᱜ ᱟᱠᱟᱫ ᱠᱚᱣᱟ᱾ ᱛᱚ ᱴᱷᱤᱠ ᱜᱮᱭᱟ, ᱢᱟᱴᱷ ᱥᱮᱫ ᱜᱤᱧ ᱥᱮᱱ ᱥᱮᱴᱮᱨ ᱞᱮᱱ ᱜᱮ ᱦᱟᱸᱜ᱾ ᱵᱚᱞ ᱮᱱᱮᱡ ᱜᱚᱰᱟᱧ ᱦᱮᱡ ᱥᱮᱴᱮᱨ ᱩᱛᱟᱹᱨᱮᱱ ᱛᱟᱵᱚᱱᱟ, ᱟᱨ ᱯᱞᱮᱭᱟᱨ ᱠᱚᱫᱚ ᱢᱟᱱᱮ ᱟᱹᱣᱨᱤ ᱠᱚ ᱥᱮᱴᱮᱨᱚᱜ ᱛᱟᱵᱚᱱᱟ᱾ ᱟᱫᱚ ᱤᱧ ᱜᱤᱧ ᱢᱟᱲᱟᱝ ᱠᱟᱱᱟ ᱛᱮᱦᱮᱧ ᱫᱚ᱾ ᱴᱷᱤᱠ ᱜᱮᱭᱟ ᱦᱟᱸᱜ, ᱛᱟᱵᱚᱱ ᱰᱨᱮᱥ ᱯᱮᱱᱴᱤᱝ ᱵᱟᱲᱟᱭᱮᱫ ᱟᱹᱧ, ᱟᱨ ᱛᱤᱨᱮ ᱦᱟᱸᱜ ᱠᱚ ᱦᱤᱡᱩᱜ ᱠᱟᱱ ᱛᱟᱵᱚᱱᱟ ᱯᱞᱮᱭᱟᱨ ᱠᱚ, ᱯᱞᱮᱭᱟᱨ ᱠᱚᱠᱚ ᱦᱮᱡ ᱞᱮᱱᱠᱷᱟᱱ ᱠᱷᱮᱞ ᱠᱚ ᱥᱴᱟᱨᱴ ᱵᱟᱲᱟ ᱦᱩᱭᱩᱜᱼᱟ᱾ ᱯᱷᱟᱭᱱᱟᱞᱤ ᱰᱨᱮᱥ ᱠᱚ ᱦᱩᱭ ᱩᱛᱟᱹᱨ ᱟᱠᱟᱱ ᱛᱤᱧᱟ, ᱟᱨ ᱟᱞᱮᱨᱮ ᱯᱞᱮᱭᱟᱨ ᱠᱚᱠᱚ ᱥᱮᱴᱮᱨ ᱩᱛᱟᱹᱨ ᱟᱠᱟᱱ ᱛᱟᱵᱚᱱᱟ᱾ ᱦᱚᱸᱜᱼᱚ ᱱᱚᱝᱠᱟ ᱛᱮᱦᱮᱧ ᱫᱚ ᱤᱱᱟᱹᱜ ᱜᱟᱱ ᱠᱚ ᱥᱮᱴᱮᱨ ᱠᱟᱱᱟ ᱦᱟᱸᱜ᱾ ᱩᱱᱠᱩ ᱠᱚ ᱚᱱᱟ ᱠᱚᱨᱮ ᱢᱮᱱᱟᱜ ᱟᱠᱟᱫ ᱠᱚᱣᱟ᱾ ᱟᱨᱚ ᱯᱞᱮᱭᱟᱨ ᱡᱩᱫᱤ ᱠᱚ ᱦᱤᱡᱩᱜᱼᱟ, ᱛᱟᱣ ᱵᱷᱟᱹᱞᱤ ᱜᱮ, ᱟᱨ ᱵᱟᱝᱠᱷᱟᱱ ᱛᱮᱦᱮᱧ ᱫᱚ ᱢᱚᱴᱟᱢᱩᱴᱤ ᱠᱷᱮᱞᱳᱜ ᱞᱮᱠᱟ ᱫᱚ ᱦᱩᱭ ᱩᱛᱟᱹᱨ ᱠᱟᱱᱟᱞᱮ᱾ ᱵᱟᱨᱭᱟ ᱵᱚᱞ ᱛᱟᱞᱮ ᱟᱨ ᱯᱞᱮᱭᱟᱨ ᱟᱹᱰᱤ ᱜᱟᱱ, ᱵᱚᱞ ᱦᱤᱥᱟᱹᱵ ᱛᱮᱫᱚ ᱯᱞᱮᱭᱟᱨ ᱰᱷᱮᱨ ᱜᱮ ᱦᱮᱱᱟᱜ ᱞᱮᱭᱟ᱾ ᱴᱷᱤᱠ ᱜᱮᱭᱟ, ᱛᱟᱦᱚᱞᱮ ᱠᱷᱮᱞ ᱵᱟᱲᱟ ᱞᱮᱱ ᱜᱮᱞᱮ᱾ ᱱᱤᱛᱚᱝ ᱴᱟᱭᱤᱢ ᱠᱚ ᱦᱩᱭᱩᱜ ᱠᱟᱱ ᱛᱟᱵᱚᱱᱟ ᱟᱹᱭᱩᱵ ᱢᱚᱴᱟᱢᱩᱴᱤ 6:30 ᱜᱟᱱ ᱵᱟᱡᱟᱣ ᱟᱠᱟᱱᱟ᱾ ᱟᱨ ᱠᱷᱮᱞ ᱜᱚᱰᱟ ᱠᱚᱨᱮ ᱠᱷᱚᱡ ᱫᱚ ᱠᱷᱮᱞ ᱠᱚ ᱪᱟᱵᱟ ᱵᱟᱲᱟ ᱠᱟᱛᱮ ᱱᱚᱜᱼᱚᱭ ᱱᱚᱝᱠᱟ ᱤᱧ ᱫᱚ ᱚᱲᱟᱜ ᱤᱧ ᱨᱩᱣᱟᱹᱲ ᱦᱮᱡ ᱩᱛᱟᱹᱨ ᱟᱠᱟᱱᱟ᱾ ᱟᱨ ᱚᱲᱟᱜ ᱦᱮᱡ ᱠᱟᱛᱮ ᱯᱷᱨᱮᱥ ᱢᱮᱨᱮᱥ ᱥᱟᱛ ᱮᱱ ᱛᱟᱵᱚᱱᱟᱹᱧ, ᱟᱨ ᱱᱚᱜᱼᱚ ᱱᱚᱝᱠᱟ ᱰᱨᱮᱥ ᱛᱨᱮᱥ ᱠᱚᱧ ᱯᱟᱞᱴᱟᱣ ᱩᱛᱟᱹᱨ ᱟᱠᱟᱫ ᱛᱟᱵᱚᱱᱟ᱾ ᱟᱨ ᱱᱚᱜᱼᱚᱭ ᱱᱚᱝᱠᱟ ᱚᱲᱟᱜ ᱠᱚᱨᱮ ᱜᱮ ᱫᱩᱲᱩᱵ ᱵᱟᱲᱟ ᱟᱠᱟᱱ ᱛᱟᱵᱚᱱᱟᱹᱧ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱵᱟᱲᱟ ᱠᱟᱛᱮ ᱡᱩᱫᱤ ᱯᱮ ᱠᱩᱥᱤᱭᱟᱛᱟᱵᱚᱱ ᱠᱟᱱᱟ ᱥᱮ ᱵᱟᱯᱮ ᱠᱩᱥᱤᱭᱟᱛᱟᱵᱚᱱ ᱠᱟᱱ ᱨᱮᱦᱚᱸ, ᱞᱟᱭᱤᱠ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱱᱟᱣᱟ ᱦᱮᱡ ᱠᱟᱛᱮ ᱵᱷᱤᱰᱤᱭᱳ ᱠᱚᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱟᱨ ᱟᱨᱚ ᱩᱥᱟᱹᱨᱟ ᱜᱤᱧ ᱦᱤᱡᱩᱜ ᱛᱟᱵᱚᱱᱟ ᱟᱨ ᱢᱤᱫᱴᱤᱡ ᱱᱟᱣᱟ ᱱᱮᱠᱥᱴ ᱵᱷᱤᱰᱤᱭᱳ ᱟᱹᱜᱩ ᱠᱟᱛᱮ᱾